ᱜᱟᱛᱮ ᱠᱚ, ᱟᱯᱮ ᱦᱚᱸ ᱡᱩᱫᱤ ᱟᱯᱮᱭᱟᱜ ᱧᱩᱛᱩᱢ ᱨᱮ ᱨᱤᱝᱴᱳᱱ ᱵᱮᱱᱟᱣ ᱥᱟᱱᱟᱭᱮᱫ ᱵᱚᱱᱟ, ᱛᱟᱦᱚᱞᱮ ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱵᱟᱝᱠᱷᱟᱱ ᱵᱟᱯᱮ ᱴᱷᱤᱠᱟᱹ ᱫᱟᱲᱮᱭᱟᱜᱼᱟ᱾ ᱛᱚ ᱯᱩᱭᱞᱩ ᱫᱚ ᱟᱯᱮᱭᱟᱜ ᱜᱩᱜᱩᱞ ᱯᱮ ᱪᱟᱞᱟᱣᱮᱱ, ᱪᱟᱞᱟᱣᱮᱱ ᱯᱚᱨᱮ ᱟᱯᱮ ᱟᱯᱮᱭᱟᱜ ᱱᱚᱰᱮ ᱥᱟᱨᱪ ᱵᱟᱨ ᱨᱮᱯᱮ ᱥᱟᱨᱪᱟ FDMR, ᱠᱷᱟᱹᱞᱤ ᱤᱱᱟᱹᱜ ᱜᱮᱯᱮ ᱥᱟᱨᱪᱟ, ᱥᱟᱨᱪ ᱞᱮᱠᱷᱟᱱ ᱦᱤᱡᱩᱜᱼᱟ᱾ ᱱᱚᱰᱮ ᱯᱩᱭᱞᱩ ᱨᱮ ᱧᱮᱞ ᱫᱟᱲᱮᱭᱟᱜᱼᱟ ᱯᱮ FDMR name ringtone maker, SMS tone maker ᱚᱞ ᱠᱟᱱᱟ, ᱚᱱᱟ ᱪᱮᱛᱟᱱ ᱨᱮ ᱚᱛᱟᱭᱟ᱾ ᱛᱚ ᱚᱛᱟ ᱞᱮᱠᱷᱟᱱ ᱱᱚᱰᱮ ᱧᱮᱞ ᱯᱮ ᱪᱮᱛᱟᱱ ᱨᱮ ᱱᱮᱢ ᱨᱤᱝᱴᱳᱱ ᱢᱮᱠᱟᱨ ᱚᱞ ᱠᱟᱱᱟ᱾ ᱛᱚ ᱚᱱᱟ ᱪᱮᱛᱟᱱ ᱨᱮ ᱚᱛᱟᱭᱟ᱾ ᱛᱚ ᱱᱚᱰᱮ ᱚᱛᱟ ᱞᱮᱠᱷᱟᱱ ᱛᱟᱯᱚᱨᱮ ᱪᱮᱛᱟᱱ ᱥᱮᱱ ᱯᱮ ᱜᱚᱦᱚᱲᱟ, ᱜᱚᱦᱚᱲ ᱠᱮᱫ ᱯᱮ ᱱᱚᱰᱮ ᱧᱮᱞ ᱯᱮ ᱥᱮᱨᱮᱧ ᱟᱹᱰᱤᱜᱟᱱ ᱦᱤᱡᱩᱜ ᱠᱟᱱᱟ᱾ ᱛᱚ ᱱᱚᱰᱮ ᱫᱚ ᱟᱯᱮ ᱟᱯᱮᱭᱟᱜ ᱚᱱᱟ ᱨᱤᱝᱴᱳᱱ ᱯᱮ ᱥᱤᱞᱮᱠᱴ, ᱡᱟᱦᱟᱸ ᱥᱮᱨᱮᱧ ᱥᱟᱰᱮ ᱚᱱᱟ ᱥᱮᱨᱮᱧ ᱯᱮ ᱥᱤᱞᱮᱠᱴ ᱫᱟ᱾ ᱛᱚ ᱱᱚᱰᱮ ᱪᱮᱛᱟᱱ ᱨᱮ ᱥᱟᱨᱪ ᱨᱤᱝᱴᱳᱱ ᱚᱞ ᱠᱟᱱᱟ᱾ ᱛᱚ ᱱᱚᱰᱮ ᱟᱯᱮ ᱡᱟᱦᱟᱱᱟᱜ ᱟᱵᱚ ᱥᱟᱱᱛᱟᱲ ᱯᱮ ᱥᱟᱨᱪ ᱫᱟ, ᱤᱧ ᱫᱮᱞᱟ ᱟᱸᱡᱚᱢ ᱟᱵᱚᱱ ᱠᱟᱱᱟ, ᱥᱟᱱᱛᱟᱲ ᱛᱮᱧ ᱥᱟᱨᱪ ᱠᱟᱛᱮ ᱫᱮᱠᱷᱟᱣ ᱟᱵᱚᱱ ᱠᱟᱱᱟ᱾ ᱥᱟᱨᱪ ᱠᱮᱫ ᱯᱚᱨᱮ ᱱᱚᱜᱼᱚ ᱱᱚᱝᱠᱟ ᱧᱮᱞ ᱯᱮ ᱟᱹᱰᱤᱜᱟᱱ ᱥᱮᱨᱮᱧ ᱦᱤᱡᱩᱜ ᱠᱟᱱᱟ᱾ ᱛᱟᱨᱯᱚᱨᱮ ᱟᱨᱦᱚᱸ ᱟᱹᱰᱤᱜᱟᱱ ᱦᱤᱡᱩᱜᱼᱟ, ᱱᱚᱰᱮ ᱱᱮᱠᱥᱴ ᱚᱛᱟ ᱞᱮᱠᱷᱟᱱ ᱟᱹᱰᱤᱜᱟᱱ ᱦᱤᱡᱩᱜᱼᱟ᱾ ᱛᱚ ᱤᱧ ᱫᱚ ᱫᱮᱞᱟᱧ ᱟᱸᱡᱚᱢ ᱟᱵᱚᱱ ᱠᱟᱱᱟ᱾ ᱟᱸᱡᱚᱢ ᱠᱮᱫ ᱯᱮ? ᱛᱚ ᱱᱚᱣᱟ ᱫᱷᱟᱨᱮ ᱧᱮᱞ ᱯᱮ ᱯᱞᱟᱥ ᱪᱤᱱᱦᱟᱹ ᱚᱞ ᱠᱟᱱᱟ, ᱢᱮᱱᱟᱜᱼᱟ, ᱯᱞᱟᱥ ᱪᱤᱱᱦᱟᱹ ᱚᱛᱟ ᱞᱮᱠᱷᱟᱱ ᱨᱤᱝᱴᱳᱱ ᱥᱮᱵᱷᱚᱜᱼᱟ᱾ ᱵᱮᱠᱜᱨᱟᱣᱩᱱᱰ ᱥᱮᱨᱮᱧ, ᱥᱚᱨᱤ, ᱨᱤᱝᱴᱳᱱ ᱞᱟᱹᱭᱮᱫ ᱛᱟᱵᱚᱱᱟ᱾ ᱛᱚ ᱚᱱᱟ ᱵᱮᱠᱜᱨᱟᱣᱩᱱᱰ ᱥᱮᱨᱮᱧ ᱯᱞᱟᱥ ᱪᱤᱱᱦᱟᱹ ᱨᱮ ᱚᱛᱟ ᱞᱮᱠᱷᱟᱱ ᱥᱮᱵᱷ ᱮᱱᱟ᱾ ᱥᱮᱵᱷ ᱮᱱ ᱯᱚᱨᱮ ᱥᱴᱮᱯ 2 ᱨᱮ ᱥᱤᱞᱮᱠᱴ ᱞᱮᱝᱜᱩᱭᱮᱡᱽ, ᱢᱟᱱᱮ ᱤᱭᱚᱨ ᱞᱮᱝᱜᱩᱭᱮᱡᱽ᱾ ᱱᱚᱰᱮ ᱫᱚ ᱟᱯᱮ ᱡᱟᱦᱟᱸ ᱥᱮᱨᱮᱧ ᱨᱮ ᱟᱯᱮ ᱵᱮᱱᱟᱣ ᱥᱟᱱᱟᱭᱮᱫ ᱵᱮᱱᱟ ᱨᱤᱝᱴᱳᱱ, ᱚᱱᱟ ᱥᱮᱨᱮᱧ ᱯᱮ ᱥᱤᱞᱮᱠᱴ ᱠᱟᱜᱼᱟ᱾ ᱛᱚ ᱤᱝᱞᱤᱥ ᱚᱞᱚᱜ ᱠᱟᱱᱟ, ᱤᱝᱞᱤᱥ ᱪᱮᱛᱟᱱ ᱚᱱᱟ ᱵᱚᱠᱥ ᱨᱮ ᱚᱛᱟ ᱞᱮᱠᱷᱟᱱ ᱟᱨ ᱟᱹᱰᱤᱜᱟᱱ ᱞᱮᱝᱜᱩᱭᱮᱡᱽ ᱦᱤᱡᱩᱜᱼᱟ᱾ ᱛᱚ ᱱᱚᱰᱮ ᱥᱟᱱᱛᱟᱲ ᱵᱟᱹᱱᱩᱜᱼᱟ, ᱤᱝᱞᱤᱥ ᱢᱮᱱᱟᱜᱼᱟ, ᱦᱤᱱᱫᱤ ᱢᱮᱱᱟᱜᱼᱟ, ᱵᱟᱝᱜᱟᱞᱤ ᱢᱮᱱᱟᱜᱼᱟ, ᱟᱨ ᱟᱹᱰᱤᱜᱟᱱ ᱢᱮᱱᱟᱜᱼᱟ᱾ ᱛᱚ ᱤᱧ ᱦᱤᱱᱫᱤᱧ ᱫᱚᱦᱚᱭᱮᱫ ᱛᱟᱵᱚᱱᱟ, ᱥᱟᱱᱛᱟᱲ ᱵᱟᱹᱱᱩᱜᱼᱟ᱾ ᱥᱤᱞᱮᱠᱴ ᱠᱮᱫ ᱯᱮ, ᱚᱱᱟ ᱫᱚ ᱥᱴᱮᱯ 3 ᱧᱮᱞ ᱯᱮ᱾ ᱥᱴᱮᱯ 3 ᱨᱮ ᱟᱯᱮ ᱟᱯᱮᱭᱟᱜ ᱧᱩᱛᱩᱢ ᱢᱟᱲᱟᱝ ᱨᱮ ᱡᱟᱦᱟᱱᱟᱜ ᱜᱮ ᱮᱢ ᱥᱟᱱᱟᱭᱮᱫ ᱵᱮᱱᱟ, ᱢᱤᱥᱴᱟᱨ, ᱡᱮᱨᱚᱠᱚᱢ ᱠᱚᱲᱟ ᱠᱷᱟᱱ ᱢᱤᱥᱴᱟᱨ, ᱠᱩᱲᱤ ᱠᱷᱟᱱ ᱢᱤᱥᱮᱥ᱾ ᱛᱚ ᱚᱱᱠᱟᱜᱮ ᱱᱚᱣᱟ ᱟᱨᱦᱚᱸ ᱵᱷᱮᱜᱟᱨ ᱠᱚᱫᱚ ᱥᱟᱱᱟᱭᱮᱫ ᱵᱮᱱᱟ, ᱛᱟᱦᱚᱞᱮ ᱪᱚᱭᱮᱥ ᱮᱢ ᱚᱱᱟ ᱵᱚᱠᱥ ᱵᱷᱤᱛᱤᱨ ᱨᱮ ᱚᱛᱟ ᱞᱮᱠᱷᱟᱱ ᱟᱹᱰᱤᱜᱟᱱ ᱦᱤᱡᱩᱜᱼᱟ᱾ ᱛᱚ ᱤᱧ ᱫᱚ ᱠᱚᱲᱟ ᱜᱤᱫᱽᱨᱟᱹ ᱠᱟᱹᱱᱟᱹᱧ, ᱢᱤᱥᱴᱟᱨᱤᱧ ᱫᱚᱦᱚᱭᱮᱫᱼᱟ᱾ ᱛᱚ ᱥᱴᱮᱯ 3 ᱦᱩᱭᱱᱟ᱾ ᱥᱴᱮᱯ 4 ᱨᱮ ᱟᱯᱮ ᱪᱮᱫ ᱨᱤᱝᱴᱳᱱ ᱵᱮᱱᱟᱣ ᱥᱟᱱᱟᱭᱮᱫ ᱵᱮᱱᱟ, ᱟᱯᱮᱭᱟᱜ ᱨᱤᱝᱴᱳᱱ ᱟᱯᱮᱭᱟᱜ ᱧᱩᱛᱩᱢ ᱛᱮ ᱡᱩᱫᱤ ᱵᱮᱱᱟᱣ ᱥᱟᱱᱟᱭᱮᱫ ᱯᱮ, ᱟᱯᱮᱭᱟᱜ ᱧᱩᱛᱩᱢ ᱱᱚᱰᱮ ᱯᱮ ᱚᱞᱟ᱾ ᱛᱚ ᱟᱯᱮ ᱪᱮᱫ ᱧᱩᱛᱩᱢ ᱛᱮ ᱱᱟᱦᱟᱜ ᱨᱤᱝᱴᱳᱱ ᱵᱮᱱᱟᱣ ᱥᱟᱱᱟᱭᱮᱫ ᱯᱮ, ᱚᱱᱟ ᱧᱩᱛᱩᱢ ᱯᱮ ᱱᱚᱰᱮ ᱯᱮ ᱚᱞᱟ᱾ ᱤᱧ ᱚᱞ ᱠᱮᱜᱼᱟ᱾ ᱛᱟᱨᱯᱚᱨᱮ ᱥᱴᱮᱯ 4 ᱦᱩᱭᱱᱟ᱾ ᱛᱟᱨᱯᱚᱨᱮ ᱚᱱᱟ ᱞᱟᱛᱟᱨ ᱥᱴᱮᱯ 5 ᱢᱮᱱᱟᱜᱼᱟ, ᱥᱮᱴ ᱢᱮᱥᱮᱡᱽ ᱟᱯᱴᱟᱨ᱾ ᱛᱟᱨᱯᱚᱨᱮ ᱱᱚᱣᱟ ᱟᱯᱮᱭᱟᱜ ᱯᱷᱳᱱ ᱦᱮᱡ ᱞᱮᱱᱠᱷᱟᱱ ᱪᱮᱫ ᱞᱮᱠᱟ ᱞᱟᱹᱭᱟ ᱠᱚᱢᱯᱤᱭᱩᱴᱟᱨ ᱠᱩᱲᱤ, ᱛᱚ ᱚᱱᱠᱟ ᱚᱱᱟ ᱯᱮ ᱥᱮᱴᱟ᱾ ᱡᱮᱨᱚᱠᱚᱢ ᱱᱚᱰᱮ ᱢᱮᱱᱟᱜᱼᱟ ᱠᱨᱤᱯᱟᱭᱟ ᱯᱷᱳᱱ ᱯᱤᱠ ᱠᱟᱨᱮ, ᱛᱚ ᱟᱨ ᱢᱚᱬᱮ ᱜᱚᱴᱟᱝ ᱢᱮᱱᱟᱜᱼᱟ, ᱪᱮᱛᱟᱱ ᱨᱮ ᱚᱛᱟ ᱞᱮᱠᱷᱟᱱ ᱟᱹᱰᱤᱜᱟᱱ ᱦᱤᱡᱩᱜᱼᱟ, ᱟᱨ ᱢᱚᱬᱮ ᱜᱚᱴᱟᱝ᱾ ᱛᱚ ᱤᱧᱟᱹᱜ ᱫᱚ ᱠᱨᱤᱯᱟᱭᱟ ᱯᱷᱳᱱ ᱯᱤᱠ ᱠᱟᱨᱮ ᱜᱮ ᱛᱟᱦᱮᱸ ᱦᱚᱪᱚᱜᱼᱟ᱾ ᱛᱟᱨᱯᱚᱨᱮ ᱞᱟᱛᱟᱨ ᱯᱮ ᱦᱤᱡᱩᱜᱼᱟ ᱠᱟᱹᱡ ᱛᱟᱞᱟᱝ, ᱛᱟᱨᱯᱚᱨᱮ ᱱᱤᱞ ᱵᱷᱤᱛᱤᱨ ᱨᱮ ᱡᱟᱦᱟᱸ ᱨᱮ ᱠᱨᱤᱭᱮᱴ ᱤᱱ MP3 ᱚᱞ ᱟᱠᱟᱱᱟ, ᱚᱱᱟ ᱪᱮᱛᱟᱱ ᱨᱮ ᱯᱮ ᱚᱛᱟᱭᱟ᱾ ᱛᱚ ᱚᱛᱟ ᱞᱮᱠᱷᱟᱱ ᱟᱯᱮᱭᱟᱜ ᱨᱤᱝᱴᱳᱱ ᱨᱮᱰᱤᱜᱼᱟ᱾ ᱧᱮᱞ ᱯᱮ, ᱛᱚ ᱦᱟᱱᱮ ᱨᱮᱰᱤᱜ ᱠᱟᱱᱟ᱾ ᱨᱮᱰᱤᱭᱮᱱᱟ᱾ ᱛᱚ ᱫᱮᱞᱟ ᱵᱚᱱ ᱟᱸᱡᱚᱢᱟ ᱚᱠᱟ ᱞᱮᱠᱟ ᱦᱩᱭ ᱠᱟᱱᱟ᱾ मिस्टर दीपू, कृपया फोन पिक करें। मिस्टर दीपू, कृपया ᱛᱚ ᱟᱹᱰᱤ ᱱᱟᱯᱟᱭ᱾ ᱛᱚ ᱡᱩᱫᱤ ᱯᱮ ᱠᱩᱥᱤᱭᱟᱜ ᱠᱷᱟᱱ, ᱱᱚᱣᱟ ᱫᱷᱟᱨᱮ ᱰᱟᱣᱩᱱᱞᱳᱰ MP3 ᱚᱞ ᱟᱠᱟᱱᱟ, ᱚᱱᱟ ᱪᱮᱛᱟᱱ ᱨᱮ ᱯᱮ ᱚᱛᱟ ᱠᱟᱜᱼᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱚᱸᱰᱮ ᱯᱮ ᱚᱛᱟ ᱞᱮᱠᱷᱟᱱ ᱟᱯᱮᱭᱟᱜ ᱢᱮᱢᱳᱨᱤ ᱯᱷᱟᱭᱤᱞ ᱪᱟᱞᱟᱜᱼᱟ, ᱢᱮᱢᱳᱨᱤ ᱯᱷᱟᱭᱤᱞ ᱠᱷᱚᱱ ᱟᱯᱮ ᱟᱯᱮᱭᱟᱜ ᱨᱤᱝᱴᱳᱱ ᱯᱮ ᱫᱚᱦᱚ ᱫᱟᱲᱮᱭᱟᱜᱼᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱫᱚ ᱱᱤᱦᱟᱹᱛ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱨᱦᱚᱸ ᱱᱚᱝᱠᱟᱱ ᱱᱟᱣᱟ ᱱᱟᱣᱟ ᱵᱷᱤᱰᱤᱭᱳᱧ ᱟᱹᱜᱩᱭ ᱟᱵᱚᱱᱟ᱾ ᱛᱚ ᱤᱱᱟᱹᱜ ᱜᱮ, ᱱᱚᱰᱮ ᱜᱮ ᱢᱩᱪᱟᱹᱫ ᱮᱫᱟ᱾